ᱵᱷᱤᱢᱠᱩᱸᱰ ᱨᱮ ᱥᱟᱱᱛᱟᱲ ᱠᱚᱠᱚ ᱮᱲᱮ ᱦᱚᱪᱚᱭᱮᱱᱟ᱾ ᱥᱟᱱᱛᱟᱲᱤ ᱢᱤᱭᱩᱡᱤᱠ ᱰᱟᱭᱨᱮᱠᱴᱚᱨ ᱪᱚᱱᱫᱚᱱ ᱵᱟᱥᱠᱮ ᱨᱳᱰ ᱮᱠᱥᱤᱰᱮᱱᱴ ᱛᱮ ᱥᱚᱠᱛᱚᱭ ᱜᱷᱟᱭᱮᱞ ᱟᱠᱟᱱᱟ᱾ ᱦᱩᱰᱤ ᱥᱟᱹᱦᱤ ᱨᱮ ᱢᱤᱫ ᱟᱭᱳ ᱦᱚᱲ ᱯᱚᱞᱤᱛᱷᱤᱱ ᱚᱲᱟᱜ ᱞᱟᱛᱟᱨ ᱨᱮ ᱡᱤᱭᱚᱱᱮ ᱠᱷᱟᱸᱰᱟᱣᱮᱫᱼᱟ᱾ ᱢᱤᱭᱩᱡᱤᱠ ᱰᱟᱭᱨᱮᱠᱴᱚᱨ ᱪᱚᱱᱫᱚᱱ ᱵᱟᱥᱠᱮ, ᱡᱟᱦᱟᱸᱭ ᱫᱚ ᱢᱤᱫ ᱯᱷᱮᱢᱚᱥ ᱰᱟᱭᱨᱮᱠᱴᱚᱨ, ᱩᱱᱤ ᱱᱤᱛᱚᱜ ᱨᱳᱰ ᱮᱠᱥᱤᱰᱮᱱᱴ ᱨᱮ ᱜᱷᱟᱭᱮᱞ ᱟᱠᱟᱱᱟ, ᱡᱟᱦᱟᱸ ᱫᱚ ᱵᱷᱩᱵᱮᱱᱥᱚᱨ ᱦᱚᱥᱯᱤᱴᱟᱞ ᱨᱮ ᱮᱰᱢᱤᱥᱚᱱ ᱢᱮᱱᱟᱜ ᱟᱠᱟᱫ ᱫᱮᱭᱟ᱾ ᱜᱷᱚᱴᱚᱱᱟ ᱱᱚᱣᱟ ᱠᱟᱱᱟ ᱫᱚ ᱪᱟᱞᱟᱣᱮᱱ 9 ᱚᱜᱚᱥᱴ ᱦᱤᱞᱳᱜ ᱥᱤᱸᱜᱟᱹᱲ ᱵᱮᱲᱟ, ᱡᱟᱦᱟᱸ ᱫᱚ ᱢᱩᱨᱜᱟᱵᱟᱲᱤ ᱜᱩᱞᱟᱹᱭ ᱪᱷᱚᱠᱚ ᱥᱩᱨ ᱨᱮ ᱟᱡᱟᱜ ᱥᱠᱩᱴᱤ ᱛᱮᱜᱮ ᱟᱡ ᱮ ᱮᱠᱥᱤᱰᱮᱱᱴ ᱞᱮᱱᱟ, ᱡᱟᱦᱟᱸ ᱨᱮᱫᱚ ᱥᱚᱠᱛᱚᱭ ᱜᱷᱟᱭᱮᱞ ᱞᱮᱱᱟ᱾ ᱵᱟᱨᱤᱯᱚᱫᱟ ᱨᱮᱱᱟᱝ ᱢᱮᱰᱤᱠᱟᱞ ᱨᱮᱠᱚ ᱮᱰᱢᱤᱴ ᱞᱮᱫᱮᱭᱟ, ᱢᱮᱱᱫᱚ ᱚᱸᱰᱮ ᱵᱟᱭ ᱴᱷᱤᱠ ᱞᱮᱱᱟ᱾ ᱤᱱᱟᱹ ᱛᱟᱭᱚᱢ ᱥᱚᱸᱜᱮ ᱥᱚᱸᱜᱮ ᱢᱟᱨᱟᱝ ᱢᱮᱰᱤᱠᱟᱞ ᱠᱚ ᱵᱷᱮᱡᱟ ᱞᱮᱫ ᱠᱚᱣᱟ, ᱡᱟᱦᱟᱸ ᱫᱚ ᱵᱷᱩᱵᱽᱱᱮᱥᱚᱨ ᱢᱮᱰᱤᱠᱟᱞ ᱨᱮ ᱱᱤᱛᱚᱜ ᱮᱰᱢᱤᱴ ᱢᱮᱱᱟᱜ ᱟᱠᱟᱫᱮᱭᱟ, ᱡᱟᱦᱟᱸ ᱨᱮᱫᱚ ᱵᱟᱰᱟᱭᱚᱜ ᱠᱟᱱᱟ ᱟᱡᱟᱜ ᱥᱛᱷᱤᱛᱤ ᱱᱤᱛᱚᱝ ᱜᱚᱢᱵᱷᱤᱨ ᱢᱮᱱᱟᱜ ᱟᱠᱟᱫᱼᱟ᱾ ᱪᱚᱱᱫᱚᱱ ᱵᱟᱥᱠᱮ, ᱡᱟᱦᱟᱸᱭ ᱫᱚ ᱢᱤᱫ ᱯᱷᱮᱢᱚᱥ ᱢᱤᱭᱩᱡᱤᱠ ᱰᱟᱭᱨᱮᱠᱴᱚᱨ ᱠᱟᱱᱟᱭ ᱟᱨ ᱵᱟᱝᱢᱟ ᱥᱟᱱᱛᱟᱲᱤ ᱢᱤᱭᱩᱡᱤᱠ ᱰᱟᱭᱨᱮᱠᱴᱚᱨ ᱨᱤᱱ ᱯᱷᱮᱢᱚᱥ ᱰᱟᱭᱨᱮᱠᱴᱚᱨ ᱠᱟᱱᱟᱭ, ᱟᱨ ᱩᱱᱤᱜᱮ ᱱᱤᱛᱚᱜ ᱮᱠᱥᱤᱰᱮᱱᱴ ᱛᱮ ᱦᱚᱥᱯᱤᱴᱟᱞ ᱨᱮ ᱢᱮᱱᱟᱜ ᱟᱠᱟᱫᱮᱭᱟ ᱜᱚᱢᱵᱷᱤᱨ ᱦᱟᱞᱚᱛ ᱨᱮ᱾ ᱠᱚᱯᱛᱤᱯᱚᱫᱟ ᱨᱮᱱᱟᱝ ᱞᱟᱵᱚᱱᱭᱚ ᱫᱮᱵᱤᱯᱩᱨ ᱡᱤᱯᱤ ᱨᱮᱱᱟᱝ ᱦᱩᱰᱤ ᱥᱟᱹᱦᱤ ᱨᱮ ᱢᱤᱫ ᱟᱭᱳ ᱦᱚᱲ, ᱡᱟᱦᱟᱸ ᱫᱚ ᱟᱡ ᱜᱤᱫᱽᱨᱟᱹ ᱤᱫᱤ ᱠᱟᱛᱮ ᱢᱤᱫ ᱯᱚᱞᱤᱛᱷᱤᱱ ᱚᱲᱟᱜ ᱨᱮ ᱡᱤᱭᱚᱱᱮ ᱠᱷᱟᱸᱰᱟᱣ ᱮᱫᱟ᱾ ᱢᱮᱱᱫᱚ ᱫᱩᱠ ᱨᱮᱱᱟᱝ ᱠᱟᱛᱷᱟ, ᱟᱡ ᱡᱟᱶᱟᱭ ᱡᱟᱦᱟᱸ ᱫᱚ 10 ᱥᱮᱨᱢᱟ ᱢᱟᱲᱟᱝ ᱨᱮ ᱜᱚᱡ ᱞᱮᱱᱟ, ᱢᱮᱱᱫᱚ ᱟᱡ ᱚᱲᱟᱜ ᱞᱟᱹᱜᱤᱫ ᱟᱹᱰᱤ ᱟᱭᱢᱟᱭ ᱫᱟᱹᱲ ᱵᱟᱲᱟ ᱞᱮᱜᱼᱟ, ᱥᱚᱨᱠᱟᱨ ᱚᱯᱷᱤᱥ ᱵᱟᱨᱚᱢᱵᱟᱨ ᱮ ᱫᱟᱹᱲ ᱞᱮᱜᱼᱟ, ᱢᱮᱱᱫᱚ ᱚᱲᱟᱜ ᱵᱟᱭ ᱧᱟᱢ ᱞᱮᱜᱼᱟ᱾ ᱪᱮ ᱥᱚᱨᱠᱟᱨ ᱡᱳᱡᱚᱱᱟ ᱯᱟᱦᱴᱟ ᱥᱮᱫ ᱠᱷᱚᱱ ᱡᱟᱦᱟᱸ ᱤᱱᱫᱤᱨᱟ ᱟᱵᱟᱥ ᱚᱲᱟᱜ ᱪᱮ ᱟᱨ ᱵᱤᱡᱩ ᱯᱚᱠᱟ ᱚᱲᱟᱜ ᱡᱟᱦᱟᱸ ᱧᱟᱢᱚᱜ ᱠᱟᱱᱟ, ᱚᱱᱟ ᱵᱟᱭ ᱧᱟᱢ ᱫᱟᱲᱮᱭᱟᱜ ᱛᱟᱦᱮᱸ ᱫᱚ᱾ ᱢᱮᱱᱫᱚ 10 ᱥᱟᱞ ᱢᱟᱲᱟᱝ ᱟᱡ ᱮ ᱡᱤᱭᱚᱱ ᱛᱟᱭ ᱥᱮᱱ ᱮᱱᱟ᱾ ᱤᱱᱟᱹ ᱛᱟᱭᱚᱢ ᱟᱡᱨᱤᱱ ᱵᱟᱹᱦᱩ ᱡᱟᱦᱟᱸᱭ ᱫᱚ ᱠᱚᱵᱚᱞ ᱥᱚᱨᱮᱱ ᱢᱮᱱᱛᱮ ᱧᱩᱛᱩᱢ ᱛᱟᱭ, ᱩᱱᱤ ᱦᱚᱸ ᱱᱤᱛᱚᱜ ᱫᱟᱹᱲ ᱫᱟᱹᱲ ᱛᱮ ᱞᱟᱸᱜᱟ ᱪᱟᱵᱟᱜ ᱠᱟᱱᱟᱭ, ᱮᱱᱛᱮ ᱨᱮᱦᱚᱸ ᱟᱡᱟᱜ ᱚᱲᱟᱜ ᱜᱮ ᱵᱟᱭ ᱧᱟᱢᱮᱜᱼᱟ, ᱡᱟᱦᱟᱸ ᱤᱫᱤ ᱠᱟᱛᱮ ᱱᱤᱛᱚᱜ ᱟᱡ ᱮ ᱵᱟᱫᱽᱫᱷᱚ ᱟᱠᱟᱱᱟ ᱢᱤᱫᱴᱟᱝ ᱯᱚᱞᱤᱛᱷᱤᱱ ᱚᱲᱟᱜ ᱞᱟᱛᱟᱨ ᱨᱮ ᱡᱤᱭᱚᱱ ᱠᱷᱟᱸᱰᱟᱣ ᱞᱟᱹᱜᱤᱫ᱾ ᱟᱡ ᱢᱤᱫ ᱦᱩᱰᱤᱧ ᱜᱤᱫᱽᱨᱟᱹ ᱦᱚᱸ ᱢᱮᱱᱟᱜ ᱟᱠᱟᱫᱮᱭᱟ ᱟᱨ ᱟᱡ ᱫᱚ ᱱᱤᱛᱚᱜ ᱱᱟᱞᱦᱟ ᱛᱩᱢᱟᱹᱞ ᱠᱟᱛᱮ ᱜᱮ ᱟᱹᱥᱩᱞᱚᱜ ᱠᱟᱱᱟᱭ᱾ ᱢᱮᱱᱫᱚ ᱱᱩᱱᱟᱹᱝ ᱫᱩᱠ ᱱᱟᱦᱟᱪᱟᱨ ᱨᱮ ᱢᱮᱱᱟᱜ ᱟᱠᱟᱫ ᱨᱮᱦᱚᱸ ᱥᱚᱨᱠᱟᱨ ᱟᱡᱟᱜ ᱠᱟᱛᱷᱟ ᱵᱟᱭ ᱟᱸᱡᱚᱢᱮᱜᱼᱟ᱾ ᱵᱷᱤᱢᱠᱩᱸᱰ ᱩᱱᱱᱚᱛᱤ ᱞᱟᱹᱜᱤᱫ 7 ᱠᱳᱴᱤ ᱴᱟᱠᱟᱭ ᱧᱟᱢ ᱠᱮᱜᱼᱟ᱾ ᱟᱨ ᱵᱟᱝᱢᱟ 7 ᱠᱳᱴᱤ ᱴᱟᱠᱟ ᱵᱷᱤᱢᱠᱩᱸᱰ ᱩᱱᱱᱚᱛᱤ ᱞᱟᱹᱜᱤᱫ ᱮ ᱧᱟᱢ ᱟᱠᱟᱫᱼᱟ᱾ ᱢᱮᱱᱫᱚ ᱥᱟᱱᱛᱟᱲ ᱠᱚᱣᱟᱜ ᱡᱟᱦᱟᱸ ᱢᱟᱨᱟᱝ ᱵᱩᱨᱩ ᱵᱚᱸᱜᱟ ᱛᱷᱟᱱ ᱢᱮᱱᱟᱜ ᱟᱠᱟᱫ ᱥᱩᱛᱤ ᱜᱷᱟᱴ ᱩᱱᱱᱚᱛᱤ ᱞᱟᱹᱜᱤᱫ ᱫᱚ 1 ᱴᱟᱠᱟ ᱦᱚᱸ ᱵᱟᱭ ᱧᱟᱢ ᱟᱠᱟᱫᱼᱟ᱾ ᱪᱟᱞᱟᱣᱮᱱ ᱢᱟᱨᱪ 2 ᱛᱟᱹᱨᱤᱠᱷ ᱦᱤᱞᱳᱜ ᱵᱷᱤ ᱠᱮ ᱯᱟᱱᱰᱤᱭᱟᱱ, ᱡᱟᱦᱟᱸ ᱫᱚ ᱵᱷᱤᱢᱠᱩᱸᱰ ᱜᱚᱥᱛᱚ ᱨᱮ ᱦᱮᱡ ᱞᱮᱱᱟᱭ ᱟᱨ ᱥᱩᱛᱤᱜᱷᱟᱴ ᱦᱚᱸᱭ ᱧᱮᱞ ᱛᱟᱨᱟᱭᱮᱫ ᱛᱟᱦᱮᱸ ᱫᱚ᱾ ᱢᱮᱱᱮᱫ ᱫᱚ ᱤᱱ ᱜᱷᱟᱹᱲᱤᱠ ᱢᱤᱫᱴᱟᱝ ᱫᱟᱹᱵᱤ ᱥᱟᱠᱟᱢ ᱦᱚᱸᱠᱚ ᱮᱢᱟ ᱟᱠᱟᱫᱮ ᱛᱟᱦᱮᱸᱫ, ᱟᱡ ᱦᱚᱸᱭ ᱞᱟᱹᱭᱮᱜᱼᱟ ᱟᱯᱮᱭᱟᱜ ᱪᱮᱫ ᱫᱚᱨᱠᱟᱨ ᱞᱟᱹᱭ ᱯᱮ ᱢᱮᱱᱛᱮ᱾ ᱢᱮᱱᱫᱚ ᱩᱱᱱᱚᱛᱤᱠᱚᱨᱚᱱ ᱞᱟᱹᱜᱤᱫ ᱯᱩᱭᱥᱟᱹ ᱦᱤᱡᱩᱜ ᱨᱮᱱᱟᱜ ᱠᱟᱛᱷᱟ ᱡᱟᱦᱟᱸ ᱛᱤᱨᱮ ᱥᱮᱴᱮᱨᱮᱱᱟ, ᱤᱱ ᱜᱷᱟᱹᱲᱤᱠ ᱫᱚ ᱵᱷᱤᱢᱠᱩᱸᱰ ᱨᱮᱱᱟᱜ ᱥᱩᱢᱩᱝ ᱜᱮ ᱦᱮᱡ ᱟᱠᱟᱱᱟ, ᱡᱟᱦᱟᱸ ᱫᱚ 7 ᱠᱳᱴᱤ ᱴᱟᱠᱟ᱾ ᱟᱨᱦᱚᱸ ᱱᱟᱛᱮ ᱵᱷᱤ ᱠᱮ ᱯᱟᱱᱰᱤᱭᱟᱱ ᱛᱮᱦᱮᱧ ᱠᱚᱨᱚᱧᱡᱤᱭᱟᱹ ᱜᱚᱥᱛᱚ ᱨᱮ ᱦᱮᱡ ᱠᱟᱛᱮ ᱞᱟᱹᱭ ᱟᱠᱟᱫ ᱫᱚ 20 ᱠᱳᱴᱤ, ᱢᱮᱱᱫᱚ ᱯᱮᱯᱚᱨ ᱨᱮ ᱚᱰᱚᱠ ᱟᱠᱟᱱᱟ 7 ᱠᱳᱴᱤ ᱢᱮᱱᱛᱮ᱾ ᱢᱮᱱᱫᱚ ᱥᱤᱫᱷᱟᱹ ᱥᱤᱫᱷᱤ ᱵᱚ ᱢᱮᱱ ᱫᱟᱲᱮᱭᱟᱜᱼᱟ, ᱵᱷᱤᱢᱠᱩᱸᱰ ᱨᱮ ᱥᱟᱱᱛᱟᱲ ᱠᱚᱠᱚ ᱮᱲᱮ ᱦᱚᱪᱚᱭᱮᱱᱟ᱾ ᱱᱚᱣᱟ ᱵᱷᱤᱰᱤᱭᱳ ᱡᱟᱦᱟᱸ ᱯᱮ ᱧᱮᱞᱮᱜᱼᱟ, ᱢᱟᱨᱟᱝ ᱵᱩᱨᱩ ᱛᱩᱯᱩᱱᱟᱹᱭ ᱜᱷᱟᱴ ᱨᱮᱱᱟᱜ ᱵᱷᱤᱰᱤᱭᱳ ᱠᱟᱱᱟ᱾ ᱵᱷᱤ ᱠᱮ ᱯᱟᱱᱰᱤᱭᱟᱱ ᱚᱸᱰᱮ ᱛᱤᱸᱜᱩ ᱠᱟᱛᱮ ᱟᱵᱚᱨᱮᱱ ᱦᱚᱲ ᱠᱚ ᱥᱟᱞᱟᱜ ᱮ ᱜᱟᱯᱟᱞ ᱢᱟᱨᱟᱜ ᱠᱟᱱᱟ ᱟᱨ ᱩᱱ ᱚᱠᱛᱚ ᱨᱮᱜᱮ ᱢᱤᱫᱴᱟᱝ ᱫᱟᱹᱵᱤ ᱥᱟᱠᱟᱢ ᱦᱚᱸᱠᱚ ᱮᱢᱟᱫᱮ ᱛᱟᱦᱮᱸ ᱫᱚ᱾ ᱢᱮᱱᱮᱜᱼᱟᱭ ᱤᱱ ᱜᱷᱟᱹᱲᱤᱠ ᱫᱚ ᱟᱯᱮᱭᱟᱜ ᱪᱮᱫ ᱫᱚᱨᱠᱟᱨ ᱠᱟᱱᱟ? ᱢᱮᱱᱫᱚ ᱦᱚᱲ ᱠᱚ ᱞᱟᱹᱭᱟ ᱱᱚᱰᱮ ᱫᱟᱜ ᱨᱮᱱᱟᱜ ᱥᱚᱢᱚᱥᱭᱟ ᱢᱮᱱᱟᱜ ᱟᱠᱟᱫ, ᱧᱩ ᱫᱟᱜ ᱨᱮᱱᱟᱜ ᱥᱚᱢᱚᱥᱭᱟ, ᱟᱨᱦᱚᱸ ᱮᱢᱟᱱ ᱛᱮᱢᱟᱱ ᱩᱱᱱᱚᱛᱤᱠᱚᱨᱚᱱ ᱫᱚᱨᱠᱟᱨ ᱠᱟᱱᱟ᱾ ᱢᱮᱱᱫᱚ ᱵᱷᱤ ᱠᱮ ᱯᱟᱱᱰᱤᱭᱟᱱ ᱟᱸᱡᱚᱢ ᱠᱟᱛᱮ ᱮ ᱥᱮᱱ ᱮᱱᱟ᱾ ᱢᱮᱱᱫᱚ ᱵᱷᱤ ᱠᱮ ᱯᱟᱱᱰᱤᱭᱟᱱ ᱟᱸᱡᱚᱢ ᱠᱟᱛᱮ ᱮ ᱥᱮᱱ ᱮᱱᱟ, ᱯᱩᱭᱥᱟᱹ ᱮᱢᱚᱜ ᱜᱷᱟᱹᱲᱤᱠ ᱠᱷᱟᱱ ᱫᱚ ᱵᱷᱤᱢᱠᱩᱸᱰ ᱜᱮ ᱮᱠᱞᱟ ᱯᱩᱭᱥᱟᱹᱭ ᱮᱢᱟᱫᱮᱭᱟ, ᱟᱵᱚᱣᱟᱜ ᱢᱟᱨᱟᱝ ᱵᱩᱨᱩ ᱜᱷᱟᱴ ᱫᱚ ᱵᱟᱭ ᱮᱢ ᱞᱮᱜᱼᱟ, ᱡᱟᱦᱟᱸ ᱤᱫᱤ ᱠᱟᱛᱮ ᱥᱟᱱᱛᱟᱲ ᱠᱚᱠᱚ ᱮᱲᱮ ᱦᱚᱪᱚᱭᱮᱱ ᱞᱮᱠᱟ ᱯᱩᱨᱟᱹ ᱵᱩᱡᱷᱟᱹᱣ ᱧᱟᱢᱚᱜ ᱠᱟᱱᱟ᱾